ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱟᱝ ᱤᱧᱟᱹᱜ ᱱᱚᱣᱟ ᱱᱟᱣᱟ ᱵᱞᱚᱜᱽᱥ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱯᱷᱨᱮᱱᱰᱥ, ᱛᱮᱦᱮᱧ ᱫᱚᱯᱮ ᱧᱮᱞ ᱫᱟᱲᱮᱭᱟᱜ ᱠᱟᱱ ᱜᱮᱭᱟ, ᱱᱩᱭ ᱰᱤᱡᱮ ᱵᱚᱠᱥ ᱵᱮᱱᱟᱣ ᱟᱠᱚ ᱠᱟᱱᱟᱭ ᱟᱨ ᱵᱮᱱᱟᱣ ᱠᱟᱛᱮ ᱮᱢᱟ ᱟᱠᱚ ᱠᱟᱱᱟᱭ᱾ ᱚᱨᱰᱟᱨ ᱦᱮᱡ ᱠᱟᱛᱮ ᱱᱩᱭ 8 ᱫᱩᱜᱩᱱᱟ 16ᱴᱤ, ᱢᱟᱱᱮ 2x15 ᱱᱚᱝᱠᱟ ᱵᱮᱱᱟᱣᱟᱭ᱾ ᱛᱚ ᱚᱱᱟ 16ᱴᱤ ᱢᱚᱫᱽᱫᱷᱮ ᱨᱮ ᱟᱴᱴᱤ ᱨᱮᱫᱚ ᱱᱤᱭᱩ ᱥᱯᱤᱠᱟᱨ ᱰᱟᱞᱟ ᱟᱨ ᱟᱴᱴᱤ ᱨᱮᱫᱚ ᱯᱩᱨᱟᱱᱟ ᱥᱯᱤᱠᱟᱨ ᱜᱮ ᱰᱟᱞᱟ᱾ ᱛᱚ ᱯᱷᱨᱮᱱᱰᱥ, ᱱᱚᱣᱟ ᱫᱚ ᱦᱩᱭᱩᱜ ᱠᱟᱱᱟ ᱵᱮᱞᱰᱤ ᱯᱚᱧᱪᱟᱭᱮᱛ ᱨᱮᱱᱟᱜ ᱡᱟᱢᱩᱱᱤᱭᱟ ᱴᱟᱬ ᱟᱹᱛᱩ ᱨᱮᱱᱟᱜ ᱵᱷᱤᱰᱤᱭᱳ ᱠᱟᱱᱟ ᱟᱨ ᱱᱩᱭ ᱫᱚ ᱚᱸᱰᱮ ᱨᱮᱱ ᱠᱟᱱ ᱜᱮᱭᱟᱭ᱾ ᱟᱨ ᱡᱟᱦᱟᱸᱭ ᱠᱚ ᱡᱩᱫᱤ ᱤᱱᱴᱟᱨᱮᱥᱴ ᱢᱮᱱᱟᱜ ᱛᱟᱯᱮᱭᱟ, ᱵᱮᱱᱟᱣ ᱨᱮᱱᱟᱜ ᱴᱟᱨᱜᱮᱴ ᱦᱮᱱᱟᱜ ᱛᱟᱯᱮᱭᱟ, ᱛᱚ ᱱᱩᱭ ᱴᱷᱮᱱ ᱠᱟᱛᱮ ᱡᱳᱜᱟᱡᱳᱜᱽ ᱫᱟᱲᱮᱭᱟᱜ ᱯᱮ᱾ ᱱᱩᱭ ᱫᱚ ᱥᱟᱱᱤᱪᱟᱨ ᱫᱟ ᱞᱮ ᱢᱮᱛᱟᱭ ᱛᱟᱦᱮᱱᱟ, ᱥᱚᱨᱮᱱ ᱰᱤᱡᱮ ᱴᱮᱱᱴ ᱦᱟᱣᱩᱥ ᱢᱮᱱᱟᱜ ᱟᱠᱟᱫ ᱛᱟᱭᱟ᱾ ᱟᱨ ᱟᱡ ᱴᱷᱮᱱ ᱜᱮ ᱡᱮᱛᱮ ᱜᱮ ᱢᱮᱱᱟᱜ ᱟᱠᱟᱫᱟ ᱵᱚᱠᱥ ᱠᱚ, ᱚᱱᱟ ᱥᱟᱱᱟᱢ ᱠᱚᱫᱚ ᱡᱚᱛᱚ ᱢᱚᱛᱞᱚᱵ ᱠᱤ ᱟᱡ ᱛᱮᱜᱮ ᱵᱮᱱᱟᱣ ᱠᱟᱛᱮ ᱜᱮ ᱵᱟᱡᱟᱣᱮᱫᱼᱟᱭ᱾ ᱟᱨ ᱠᱩᱪ ᱟᱪᱪᱷᱟ ᱠᱷᱟᱥᱟ ᱜᱮ ᱮᱢᱟ ᱠᱚ ᱠᱟᱱᱟ ᱱᱤᱭᱟᱹ ᱦᱚᱸ, ᱟᱨ ᱥᱟᱥᱛᱟ ᱥᱩᱵᱤᱫᱷᱟ ᱛᱮ ᱵᱮᱱᱟᱣ ᱦᱚᱸ ᱦᱩᱭᱩᱜ ᱠᱟᱱᱟ᱾ ᱡᱮᱭᱥᱮ ᱠᱤ ᱠᱮᱵᱤᱱᱮᱴ ᱠᱚ ᱵᱮᱱᱟᱣ ᱞᱟᱹᱜᱤᱫ ᱛᱮ ᱮᱴᱟᱜ ᱠᱚᱨᱮ ᱚᱱᱮᱠ ᱠᱷᱚᱨᱪᱟ ᱠᱚ ᱦᱟᱛᱟᱣ ᱛᱟᱦᱮᱱᱟ, ᱢᱮᱱᱠᱷᱟᱱ ᱱᱚᱰᱮ ᱫᱚ ᱟᱹᱰᱤ ᱠᱚᱢ ᱠᱷᱚᱨᱚᱪ ᱛᱮ ᱱᱚᱰᱮ ᱫᱚ ᱦᱩᱭᱩᱜᱼᱟ᱾ ᱛᱚ ᱯᱷᱨᱮᱱᱰᱥ, ᱡᱟᱦᱟᱸᱭ ᱠᱚ ᱵᱮᱱᱟᱣ ᱨᱮᱱᱟᱜ ᱴᱟᱨᱜᱮᱴ ᱦᱮᱱᱟᱜ ᱛᱟᱯᱮ, ᱡᱟᱹᱨᱩᱲ ᱯᱮ ᱡᱳᱜᱟᱡᱳᱜᱽ ᱛᱟᱵᱚᱱᱟ᱾ ᱱᱚᱣᱟ ᱫᱚ ᱵᱮᱞᱰᱤ ᱯᱚᱧᱪᱟᱭᱮᱛ ᱨᱮᱱᱟᱜ ᱡᱟᱢᱩᱱᱤᱭᱟ ᱴᱟᱬ ᱨᱮᱱᱟᱜ ᱠᱟᱱᱟ ᱱᱚᱣᱟ ᱵᱷᱤᱰᱤᱭᱳ ᱫᱚ᱾ ᱟᱨ ᱟᱞᱮᱭᱟᱜ ᱚᱲᱟᱜ ᱥᱩᱨ ᱠᱷᱚᱱᱟᱜ ᱜᱮ ᱦᱮᱱᱟᱜᱼᱟ, ᱟᱨ ᱤᱧᱟᱹᱜ ᱱᱟᱢᱵᱟᱨ ᱦᱟᱸᱜ ᱛᱟᱦᱮᱱᱟ ᱰᱤᱥᱠᱨᱤᱯᱥᱚᱱ ᱨᱮ᱾ ᱟᱨ ᱱᱟᱯᱟᱭ ᱜᱮ ᱵᱮᱱᱟᱣ ᱮᱫᱟ, ᱟᱨ ᱡᱟᱦᱟᱸᱭ ᱟᱯᱱᱟᱨ ᱛᱮᱦᱚᱸ ᱟᱸᱡᱚᱢ ᱛᱟᱭᱟ ᱯᱮ ᱟᱭᱟᱜ ᱥᱮᱴ ᱴᱟᱜ ᱦᱚᱸ᱾ ᱟᱨ ᱱᱚᱜᱼᱚᱭ ᱞᱟᱝ ᱱᱚᱣᱟ ᱠᱚᱫᱚ ᱵᱮᱱᱟᱣ ᱠᱞᱤᱭᱟᱨᱚᱜ ᱠᱟᱱ ᱛᱟᱭᱟ, ᱟᱹᱰᱤ ᱪᱟᱠᱟᱪᱟᱠ ᱜᱮ ᱵᱮᱱᱟᱣ ᱠᱟᱫᱟ, ᱮᱠᱫᱚᱢ ᱨᱤᱭᱮᱞᱤ ᱜᱮ ᱵᱮᱱᱟᱣ ᱮᱫᱟ, ᱨᱤᱭᱮᱞᱤ ᱢᱚᱛᱞᱚᱵ ᱯᱩᱨᱟᱹ ᱵᱮᱥᱤ ᱟᱪᱪᱷᱟ ᱜᱮ ᱵᱮᱱᱟᱣ ᱛᱟᱦᱮᱱᱟ᱾ ᱛᱚ ᱴᱷᱤᱠ ᱜᱮᱭᱟ ᱜᱟᱛᱮ ᱠᱚ, ᱡᱟᱦᱟᱸᱭ ᱠᱚᱜᱮ ᱰᱤᱡᱮ ᱥᱟᱣᱩᱱᱰ ᱦᱟᱛᱟᱣ ᱨᱮᱱᱟᱜ ᱴᱟᱨᱜᱮᱴ ᱦᱮᱱᱟᱜ ᱛᱟᱯᱮ ᱛᱟᱵᱚᱱᱟ, ᱩᱱᱠᱩ ᱠᱚᱫᱚ ᱛᱟᱦᱚᱞᱮ ᱯᱮ ᱢᱟ ᱯᱮ ᱡᱳᱜᱟᱡᱳᱜᱟ᱾ ᱤᱧᱟᱹᱜ ᱱᱟᱢᱵᱟᱨ ᱦᱚᱸ ᱢᱤᱫ ᱡᱚᱠᱷᱚᱱ ᱥᱠᱨᱤᱱ ᱨᱮᱜᱮ ᱞᱟᱹᱭ ᱠᱟᱜ ᱠᱟᱱᱟ, 7061617009, 7061617009᱾ ᱟᱨ ᱩᱱᱤᱭᱟᱜ ᱱᱟᱢᱵᱟᱨ ᱫᱚ ᱥᱮᱵᱷ ᱨᱮᱜᱮ ᱦᱮᱱᱟᱜ ᱟᱠᱟᱫᱟ ᱦᱟᱸᱜ᱾ ᱩᱱᱤᱭᱟᱜ ᱱᱟᱢᱵᱟᱨ ᱫᱚ ᱱᱤᱛᱚᱜ ᱫᱚ ᱵᱟᱹᱧ ᱮᱢᱟᱜ ᱠᱟᱱᱟ, ᱢᱮᱱᱠᱷᱟᱱ ᱫᱚ ᱦᱟᱸᱜ ᱰᱤᱥᱠᱨᱤᱯᱥᱚᱱ ᱠᱚᱨᱮ ᱫᱚ ᱛᱟᱦᱮᱱ ᱜᱮᱭᱟ, ᱤᱧᱟᱹᱜ ᱦᱚᱸ ᱟᱨ ᱩᱱᱤᱭᱟᱜ ᱜᱮ ᱦᱟᱸᱜ᱾ ᱛᱚ ᱴᱷᱤᱠ ᱜᱮᱭᱟ ᱜᱟᱛᱮ ᱠᱚ, ᱰᱤᱡᱮ ᱥᱟᱣᱩᱱᱰ ᱥᱯᱮᱥᱟᱞ ᱵᱮᱱᱟᱣ ᱮᱫᱟᱭ, ᱮᱠᱫᱚᱢ ᱵᱚᱦᱩᱛ ᱢᱚᱥᱛ ᱜᱮ ᱵᱮᱱᱟᱣ ᱮᱫᱟᱭ, ᱛᱟᱜᱽᱲᱟ ᱠᱮᱵᱤᱱᱮᱴ ᱜᱮ, ᱟᱨ ᱠᱚᱢ ᱠᱷᱚᱨᱪᱟ ᱛᱮ ᱦᱩᱭᱩᱜ ᱠᱟᱱᱟ ᱱᱚᱰᱮ ᱫᱚ, ᱤᱥᱞᱤᱭᱮ ᱛᱮ thank you.